ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱤᱧᱟᱹᱜ ᱱᱟᱣᱟ ᱵᱷᱤᱰᱤᱭᱳ ᱵᱞᱚᱜ ᱨᱮ᱾ ᱫᱮᱞᱟ ᱛᱚᱵᱮ ᱛᱮᱦᱮᱧ ᱫᱚ ᱟᱞᱮᱭᱟᱜ ᱢᱟᱨᱮ ᱵᱟᱸᱫᱷ ᱵᱚᱱ ᱧᱮᱞ ᱞᱮᱜᱮ᱾ ᱢᱟᱨᱮ ᱵᱟᱸᱫᱷ ᱠᱷᱚᱱ ᱞᱟᱛᱟᱨ ᱥᱮᱫ ᱡᱟᱦᱟᱸ ᱵᱟᱹᱭᱦᱟᱹᱲ ᱠᱚ, ᱚᱱᱟ ᱠᱚᱦᱚᱸ ᱵᱚᱱ ᱧᱮᱞ ᱛᱚᱨᱟᱭᱟ᱾ ᱦᱚᱸᱜᱼᱚᱭ ᱟᱞᱮᱭᱟᱜ ᱢᱟᱨᱟᱝ ᱵᱟᱸᱫᱷ᱾ ᱱᱚᱣᱟ ᱵᱟᱸᱫᱷ ᱨᱮ ᱯᱟᱹᱦᱤᱞ, ᱛᱮᱦᱮᱧ ᱠᱷᱚᱱ 35 ᱵᱚᱪᱷᱚᱨ ᱞᱟᱦᱟ, 45 ᱵᱚᱪᱷᱚᱨ ᱞᱟᱦᱟ, 20 ᱠᱮᱡᱤ, 25 ᱠᱮᱡᱤ ᱦᱟᱹᱵᱤᱡ ᱦᱟᱹᱠᱩ ᱠᱚ ᱦᱟᱨᱟᱜ ᱛᱟᱦᱮᱸᱫ᱾ ᱦᱚᱸᱜᱼᱚᱭ ᱟᱞᱮ ᱦᱮᱢᱵᱨᱚᱢ ᱜᱩᱥᱴᱤᱭᱟᱜ ᱢᱟᱨᱟᱝ ᱵᱟᱸᱫᱷ ᱠᱟᱱᱟ᱾ ᱟᱨ ᱱᱚᱜᱼᱚ ᱱᱟ ᱰᱷᱤᱯᱤ ᱡᱟᱦᱟᱸᱭ ᱯᱮ ᱧᱮᱧᱟᱢᱮᱫ ᱫᱚ, ᱱᱚᱣᱟ ᱰᱷᱤᱯᱤ ᱠᱚᱫᱚ ᱛᱚᱨᱢᱩᱡᱽ ᱪᱟᱥ ᱠᱷᱟᱹᱛᱤᱨ ᱛᱮ ᱞᱮ ᱰᱚᱵᱷᱟᱜ ᱞᱮᱫᱟ, ᱫᱟᱜ ᱪᱟᱵᱟ ᱞᱮᱱᱛᱮ᱾ ᱚᱱᱟ ᱦᱟᱥᱟ ᱫᱚ ᱟᱫᱚ ᱚᱸᱰᱮ ᱵᱷᱤᱛᱤᱨ ᱨᱮᱜᱮ ᱛᱟᱦᱮᱸ ᱠᱟᱱᱟ᱾ ᱵᱞᱚᱠ ᱞᱮᱵᱮᱞ ᱡᱟᱦᱟᱸ ᱠᱟᱹᱢᱤ ᱥᱮ ᱡᱮᱞᱟ ᱯᱚᱨᱤᱥᱚᱫᱽ ᱠᱟᱹᱢᱤ, ᱚᱱᱟ ᱠᱚᱫᱚ ᱫᱚᱨᱠᱷᱟᱥᱛᱚ ᱮᱢ ᱠᱟᱛᱮᱫ ᱦᱚᱸ ᱱᱚᱣᱟ ᱠᱟᱹᱢᱤ ᱫᱚ ᱵᱟᱞᱮ ᱧᱟᱢ ᱠᱟᱫᱟ᱾ ᱵᱟᱝ, ᱱᱚᱜᱼᱚᱭ ᱱᱚᱛᱮ ᱫᱚ ᱟᱞᱮᱭᱟᱜ ᱱᱚᱣᱟ ᱫᱚ ᱠᱟᱱᱟ ᱵᱩᱞᱟᱹᱱ, ᱵᱩᱞᱟᱹᱱ ᱠᱷᱚᱱ ᱚᱱᱛᱮ ᱟᱫᱚ ᱚᱸᱰᱮ ᱠᱷᱚᱸᱡᱽ ᱦᱟᱹᱵᱤᱡ ᱮᱞ ᱟᱠᱨᱤᱛᱤ ᱡᱟᱦᱟᱸ, ᱟᱨ ᱦᱟᱱᱮ ᱦᱟᱱᱛᱮ ᱨᱟᱠᱟᱵ ᱟᱠᱟᱱ ᱩᱛᱛᱚᱨ ᱥᱮᱫ, ᱚᱱᱟ ᱚᱱᱮ ᱚᱱᱛᱮ ᱩᱱ ᱢᱟᱨᱟᱝ ᱡᱷᱟᱹᱞ ᱥᱟᱺᱦᱤᱡ ᱵᱟᱸᱫᱷ ᱛᱟᱞᱮ, ᱢᱟᱱᱮ ᱜᱟᱰᱟ ᱞᱮᱠᱟ ᱧᱮᱞᱚᱜᱼᱟ᱾ ᱟᱨ ᱱᱚᱜᱼᱚᱭ ᱱᱤᱛᱚᱜ ᱫᱚ ᱱᱚᱛᱮ ᱠᱟᱹᱴᱤᱡ ᱞᱤᱧ ᱟᱬᱜᱚ ᱦᱤᱡᱩᱜ ᱠᱟᱱᱟ ᱵᱟᱸᱫᱷ ᱥᱮᱫ ᱠᱷᱚᱱ᱾ ᱱᱚᱣᱟ ᱫᱚ ᱵᱟᱹᱫᱽ ᱨᱮᱱᱟᱜ ᱛᱚᱞᱟ ᱠᱟᱱ ᱜᱮᱭᱟ, ᱜᱷᱟᱥ ᱛᱮ ᱯᱮᱨᱮᱡ ᱟᱠᱟᱱᱟ᱾ ᱮᱱᱦᱤᱞᱳᱜ ᱫᱚ ᱵᱟᱝᱢᱟ ᱢᱟᱱᱮ ᱟᱞᱮ ᱫᱚ ᱟᱲᱟᱜ ᱞᱮ ᱛᱤᱠᱤ ᱞᱮᱫᱟ, ᱟᱨ ᱱᱚᱜᱼᱚᱭ ᱫᱚᱢᱮ ᱜᱷᱟᱥ ᱟᱠᱟᱱᱟ ᱟᱨᱠᱤ᱾ ᱟᱲᱟᱜ ᱛᱤᱠᱤ ᱠᱟᱛᱮᱫ ᱫᱚ ᱪᱟᱨᱟ ᱥᱮ ᱛᱚᱞᱟ ᱞᱟᱹᱜᱤᱫ ᱡᱟᱦᱟᱸ ᱪᱟᱨᱟ, ᱚᱱᱟ ᱫᱚ ᱵᱟᱠᱚ ᱜᱤᱰᱤᱭᱟ᱾ ᱟᱪᱪᱷᱟ, ᱡᱟᱭᱦᱳᱠ, ᱫᱮᱞᱟ ᱦᱚᱸᱜᱼᱚᱭ ᱱᱚᱛᱮ ᱵᱚᱱ ᱧᱮᱞ ᱞᱮᱜᱮ ᱵᱟᱹᱭᱦᱟᱹᱲ᱾ ᱵᱟᱹᱭᱦᱟᱹᱲ ᱨᱮᱱᱟᱜ ᱚᱵᱚᱥᱛᱷᱟ ᱮᱠᱫᱚᱢ ᱟᱹᱰᱤ ᱜᱮ ᱠᱷᱟᱨᱟᱯ ᱜᱮᱭᱟ᱾ ᱥᱮᱨᱢᱟ ᱡᱟᱹᱲᱤ ᱢᱟ ᱵᱟᱹᱱᱩᱜ, ᱟᱨ ᱫᱟᱜ ᱠᱚᱦᱚᱸ ᱪᱮᱫ ᱦᱚᱸ ᱵᱟᱝ ᱧᱟᱢᱚᱜ ᱠᱟᱱᱟ, ᱜᱚᱴᱟ ᱨᱚᱦᱚᱲ ᱠᱟᱱᱟ᱾ ᱵᱟᱠᱷᱟᱱ ᱛᱮᱦᱮᱧ ᱡᱟᱦᱟᱸ ᱥᱟᱵᱚᱱ ᱵᱚᱸᱜᱟ ᱚᱨᱫᱷᱮᱠ, ᱚᱱᱟ ᱦᱤᱥᱟᱹᱵ ᱛᱮᱫᱚ ᱱᱚᱣᱟ ᱠᱚᱨᱮ ᱜᱚᱴᱟ ᱦᱚᱲ ᱠᱚ ᱧᱮᱧᱟᱢ ᱠᱚᱜᱼᱟ, ᱟᱨ ᱵᱟᱝᱠᱷᱟᱱ ᱱᱚᱣᱟ ᱠᱚᱨᱮ ᱠᱚ ᱨᱚᱦᱚᱭ ᱵᱟᱲᱟ ᱠᱮᱭᱟ᱾ ᱦᱚᱸᱜᱼᱚᱭ ᱟᱞᱮᱭᱟᱜ ᱵᱟᱹᱭᱦᱟᱹᱲ ᱛᱚᱞᱟ, ᱱᱚᱜᱼᱚᱭ ᱛᱚᱞᱟ ᱫᱚ ᱚᱞᱨᱮᱰᱤ ᱦᱩᱭ ᱠᱟᱱᱟ᱾ ᱫᱟᱜ ᱥᱮᱨᱢᱟ ᱡᱟᱹᱲᱤ ᱠᱷᱟᱱ ᱜᱮ ᱟᱫᱚ ᱨᱚᱦᱚᱭ ᱫᱚ ᱜᱟᱱᱚᱜᱼᱟ᱾ ᱟᱨ ᱱᱚᱜᱼᱚᱭ ᱮᱠᱫᱚᱢ ᱫᱩᱲᱩᱵ ᱠᱟᱛᱮᱧ ᱛᱩᱞᱟᱹᱣ ᱮᱫᱟ, ᱛᱚᱞᱟ ᱫᱚ ᱡᱩᱛ ᱜᱮ ᱧᱮᱞᱚᱜ ᱠᱟᱱᱟ᱾ ᱥᱮᱨᱢᱟ ᱡᱟᱹᱲᱤ ᱜᱤᱧ ᱠᱚᱭᱚᱜ ᱠᱟᱫᱟ ᱛᱤᱥ ᱮ ᱡᱟᱹᱲᱤᱭᱮᱜᱼᱟ᱾ ᱟᱨ ᱦᱟᱱᱮ ᱦᱟᱱᱛᱮ ᱨᱮ ᱤᱧ ᱨᱮᱱ ᱚᱲᱟᱜ ᱮᱨᱟ ᱫᱚ ᱫᱩᱲᱩᱵ ᱠᱟᱛᱮ ᱡᱟᱹᱱᱤᱡ ᱠᱷᱟᱱ ᱪᱮᱫ ᱪᱚᱭ ᱥᱟᱞᱟᱭᱮᱫᱟ ᱪᱚ ᱥᱤᱫ ᱮᱫ ᱪᱚᱝ᱾ ᱦᱚᱸᱜᱼᱚᱭ ᱱᱚᱛᱮ ᱥᱤᱛᱩᱝ ᱡᱚᱠᱷᱚᱱ ᱛᱟᱦᱮᱸ ᱠᱟᱱ ᱜᱮᱭᱟ, ᱡᱷᱮᱸᱴ ᱵᱚᱸᱜᱟ ᱢᱩᱪᱟᱹᱫ ᱥᱮᱫ, ᱩᱱ ᱥᱚᱢᱚᱭ ᱥᱤ ᱦᱚᱪᱚ ᱞᱮᱫᱟ ᱴᱨᱟᱠᱴᱟᱨ ᱛᱮ᱾ ᱞᱟᱹᱵᱤᱫ ᱫᱚ ᱞᱟᱹᱵᱤᱫ ᱜᱮᱭᱟ, ᱥᱮᱨᱢᱟ ᱡᱟᱹᱲᱤ ᱞᱮᱠᱷᱟᱱ ᱜᱮ ᱫᱟᱜ ᱫᱚ ᱟᱹᱰᱤ ᱪᱮᱦᱨᱟ ᱛᱤᱸᱜᱩᱱᱟ᱾ ᱫᱮᱞᱟ ᱛᱚᱵᱮ ᱩᱱᱤ ᱥᱮᱫ ᱵᱚᱱ ᱪᱟᱞᱟᱣ ᱞᱮᱱ ᱜᱮ, ᱧᱮᱞ ᱞᱮᱜᱮ ᱵᱚᱱ ᱪᱮᱫ ᱮ ᱪᱤᱠᱟᱹᱭᱮᱫᱟ, ᱟᱲᱟᱜ ᱮ ᱥᱤᱫ ᱮᱫᱟ ᱥᱮ ᱥᱟᱞᱟᱭᱮᱫᱟᱭ᱾ ᱛᱮᱦᱮᱧ ᱫᱚ ᱠᱟᱱᱛᱷᱟ ᱟᱲᱟᱜ᱾ ᱠᱚ ᱪᱮᱫ ᱠᱟᱱᱟ? ᱠᱟᱱᱛᱷᱟ᱾ ᱚᱱᱟ ᱫᱚ ᱢᱩᱸᱡ ᱟᱲᱟᱜ ᱥᱮ ᱠᱟᱱᱛᱷᱟ ᱟᱲᱟᱜ? ᱢᱩᱸᱡ ᱟᱲᱟᱜ, ᱠᱟᱱᱛᱷᱟ ᱟᱲᱟᱜ, ᱢᱩᱸᱡ ᱠᱟᱱᱛᱷᱟ ᱟᱲᱟᱜ ᱠᱟᱱ ᱜᱮᱭᱟ ᱵᱟᱝ? ᱢᱩᱸᱡ ᱟᱲᱟᱜ ᱫᱚ ᱱᱤᱱᱦᱤᱡ ᱜᱮᱭᱟ ᱡᱟᱹᱱᱤᱡ ᱠᱷᱟᱱ᱾ ᱥᱮ ᱪᱟᱣᱨᱤᱡ ᱟᱲᱟᱜ ᱱᱤᱱᱦᱤᱡ ᱜᱮᱭᱟ? ᱛᱟᱦᱞᱮ ᱚᱱᱟ ᱫᱚ ᱢᱩᱸᱡ ᱟᱲᱟᱜ ᱥᱮ ᱠᱟᱱᱛᱷᱟ ᱟᱲᱟᱜ ᱠᱚ ᱞᱟᱹᱭᱟ? ᱡᱟᱭᱦᱳᱠ, ᱡᱟᱦᱟᱱ ᱟᱲᱟᱜ ᱠᱟᱱ ᱜᱮ, ᱡᱚᱢᱟᱠᱚ᱾ ᱡᱚᱢ ᱠᱚ᱾ ᱪᱚᱞᱚ ᱛᱟᱦᱚᱞᱮ᱾ ᱱᱚᱣᱟ ᱟᱨ ᱢᱤᱫᱴᱮᱱ ᱵᱟᱹᱭᱦᱟᱹᱲ ᱛᱟᱞᱮ᱾ ᱩᱱ ᱥᱚᱢᱚᱭ ᱥᱤᱛᱩᱝ ᱥᱚᱢᱚᱭ ᱜᱤᱧ ᱥᱤ ᱦᱚᱪᱚ ᱞᱮᱫᱟ, ᱟᱨ ᱫᱚᱢᱮ ᱜᱷᱟᱥ ᱛᱮ ᱯᱮᱨᱮᱡ ᱟᱠᱟᱱᱟ᱾ ᱱᱚᱣᱟ ᱫᱚ ᱜᱩᱦᱩᱢ ᱠᱷᱮᱛ ᱛᱟᱞᱮ᱾ ᱯᱟᱹᱦᱤᱞ ᱵᱟᱝᱢᱟ ᱵᱟᱵᱟ ᱟᱨ ᱜᱚᱜᱚ ᱛᱟᱹᱠᱤᱱ ᱱᱚᱣᱟ ᱨᱮ ᱜᱩᱦᱩᱢ ᱠᱤᱱ ᱪᱟᱥ ᱞᱮᱫᱟ, ᱫᱚᱢᱮ ᱠᱤᱱ ᱦᱩᱭ ᱦᱚᱪᱚ ᱞᱮᱫᱟ, ᱚᱱᱟᱛᱮ ᱜᱩᱦᱩᱢ ᱠᱷᱮᱛ᱾ ᱟᱨ ᱵᱟᱠᱷᱟᱱ ᱤᱧ ᱦᱚᱸ ᱢᱤᱫ ᱫᱷᱟᱣ ᱤᱧ ᱪᱟᱥ ᱞᱮᱫᱟ ᱥᱩᱨᱡᱚᱢᱩᱠᱷᱤ, ᱟᱹᱰᱤ ᱵᱟᱹᱲᱛᱤ ᱦᱩᱭ ᱞᱮᱱᱟ ᱱᱚᱣᱟ ᱠᱷᱮᱛ ᱨᱮ᱾ ᱡᱟᱭᱦᱳᱠ, ᱥᱩᱨᱡᱚᱢᱩᱠᱷᱤ ᱠᱷᱮᱛ ᱦᱚᱸ ᱢᱟᱡᱷᱮ ᱢᱚᱫᱽᱫᱷᱮ ᱞᱮ ᱞᱟᱹᱭ ᱜᱮᱭᱟ᱾ ᱱᱚᱜᱼᱚᱭ ᱜᱷᱟᱥ ᱛᱮ ᱯᱮᱨᱮᱡ ᱟᱠᱟᱱᱟ, ᱟᱨ ᱚᱱᱟ ᱠᱚᱨᱮ ᱠᱟᱹᱴᱤᱡ ᱠᱷᱮᱛ ᱠᱚ ᱫᱤᱱ ᱠᱟᱞᱚᱢ ᱯᱷᱩᱲ ᱟᱠᱟᱱ ᱛᱟᱦᱮᱸᱫ᱾ ᱚᱱᱟ ᱢᱩᱪᱟᱹᱫ ᱥᱮᱫ ᱠᱟᱹᱴᱤᱡ ᱮ ᱡᱟᱹᱲᱤ ᱵᱮᱥᱤ ᱞᱮᱫ ᱫᱚ ᱨᱚᱦᱚᱭ ᱯᱚᱨᱮ, ᱚᱱᱟᱛᱮ ᱯᱷᱩᱲ ᱟᱠᱟᱱᱟ, ᱚᱱᱟ ᱯᱷᱩᱲ ᱢᱮᱱᱟᱜ ᱜᱮᱭᱟ᱾ ᱟᱨ ᱦᱚᱸᱜᱼᱚᱭ ᱢᱤᱫᱴᱮᱱ ᱠᱷᱮᱛ ᱢᱚᱬᱮ ᱴᱮᱱ ᱴᱚᱯᱨᱟ ᱛᱟᱦᱮᱸ ᱠᱟᱱᱟ, ᱴᱚᱯᱨᱟ ᱠᱟᱹᱴᱤᱡ ᱠᱟᱹᱴᱤᱡ, ᱚᱱᱟᱜᱤᱧ ᱥᱮᱬᱟ ᱦᱚᱪᱚ ᱠᱟᱫᱟ᱾ ᱫᱚᱢᱮ ᱫᱷᱤᱨᱤ ᱩᱰᱩᱠ ᱠᱟᱱᱟ, ᱚᱱᱟ ᱫᱷᱤᱨᱤ ᱩᱰᱩᱠ ᱠᱟᱱ ᱠᱷᱟᱹᱛᱤᱨ ᱛᱮᱜᱮ ᱵᱟᱝ ᱫᱚ ᱱᱚᱣᱟ ᱨᱮᱫᱚ ᱫᱟᱜ ᱛᱚᱸᱵᱟᱣ ᱟᱠᱟᱱ, ᱠᱟᱹᱴᱤᱡ ᱠᱟᱹᱴᱤᱡ ᱢᱮᱱᱟᱜ ᱜᱮᱭᱟ ᱫᱟᱜ, ᱱᱚᱜᱼᱚᱭ ᱯᱮ ᱧᱮᱧᱟᱢ ᱮᱫᱟ᱾ ᱪᱟᱥ ᱫᱚ ᱵᱟᱝ ᱜᱟᱱᱚᱜᱼᱟ, ᱛᱚᱵᱮ ᱥᱤ ᱞᱮᱠᱷᱟᱱ ᱜᱮ ᱦᱚᱭᱛᱳ ᱟᱸᱡᱮᱫᱚᱜᱼᱟ᱾ ᱫᱮᱞᱟ ᱛᱚᱵᱮ᱾ ᱟᱨ ᱢᱤᱫᱴᱮᱱ ᱵᱟᱹᱭᱦᱟᱹᱲ ᱛᱤᱧ, ᱱᱚᱣᱟ ᱦᱚᱸᱧ ᱥᱤ ᱦᱚᱪᱚ ᱞᱮᱫᱟ ᱩᱱ ᱥᱚᱢᱚᱭ᱾ ᱟᱨ ᱱᱚᱣᱟ ᱦᱚᱸ ᱮᱠᱫᱚᱢ ᱨᱚᱦᱚᱲ ᱴᱷᱟᱭ ᱴᱷᱟᱭ᱾ ᱱᱮᱥ ᱫᱚ ᱨᱚᱦᱚᱭ ᱨᱮᱱᱟᱜ ᱠᱳᱱᱳ ᱥᱚᱢᱵᱷᱚᱵᱚᱱᱟ ᱵᱟᱹᱱᱩᱜᱼᱟ᱾ ᱟᱹᱰᱤ ᱨᱟᱹᱜᱤ ᱛᱷᱟᱱᱠᱩᱱᱤ ᱟᱲᱟᱜ ᱟᱠᱟᱱᱟ᱾ ᱵᱟᱢᱦᱤ ᱠᱟᱹᱴᱤᱡ ᱥᱤᱫ ᱠᱮᱢ᱾ ᱮ ᱵᱟᱵᱟ ᱨᱮ, ᱟᱹᱰᱤ ᱩᱛᱟᱹᱨ ᱫᱚ ᱢᱟ ᱥᱤᱫ ᱟᱠᱟᱱᱟ᱾ ᱯᱟᱹᱦᱤᱞ ᱱᱚᱣᱟ ᱰᱚᱵᱷᱟᱜ ᱨᱮᱱᱟᱜ ᱫᱟᱜ ᱛᱮᱜᱮ ᱫᱷᱚᱨᱚᱱᱤᱧ ᱨᱚᱦᱚᱭ ᱞᱮᱫᱟ, ᱱᱚᱣᱟ ᱰᱚᱵᱷᱟᱜ ᱨᱮᱱᱟᱜ ᱫᱟᱜ ᱛᱮᱜᱮ᱾ ᱱᱮᱛᱟᱨ ᱫᱚ ᱫᱟᱜ ᱦᱚᱸ ᱵᱟᱹᱱᱩᱜᱼᱟ᱾ ᱵᱟᱹᱲᱭᱟᱹ ᱟᱦᱟᱨ, ᱵᱟᱹᱲᱭᱟᱹ ᱚᱱᱟ ᱫᱷᱟᱨᱮ ᱠᱷᱮᱛ ᱛᱟᱦᱮᱸ ᱠᱟᱱᱟ, ᱚᱱᱟ ᱠᱷᱟᱹᱛᱤᱨ ᱛᱮ ᱵᱟᱹᱲᱭᱟᱹ ᱟᱦᱟᱨ᱾ ᱟᱨ ᱱᱚᱜᱼᱚ ᱱᱚᱣᱟ ᱵᱟᱲᱮ ᱫᱟᱨᱮ ᱠᱷᱟᱹᱛᱤᱨ ᱛᱮ ᱟᱞᱮ ᱫᱚ ᱵᱟᱲᱮ ᱠᱷᱮᱛ ᱞᱮ ᱢᱮᱛᱟᱜ ᱠᱟᱱᱟ᱾ ᱢᱟ ᱛᱟᱦᱚᱞᱮ ᱛᱮᱦᱮᱧ ᱫᱚ ᱤᱱᱠᱟᱹ ᱜᱮ᱾ ᱥᱟᱱᱟᱢ ᱠᱚᱜᱮ ᱟᱹᱰᱤ ᱟᱭᱢᱟ ᱥᱟᱨᱦᱟᱣ ᱤᱧ ᱴᱷᱮᱱ ᱛᱟᱦᱮᱱ ᱠᱷᱟᱹᱛᱤᱨ᱾ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱵᱤᱫᱟᱹᱭ᱾